ᱥᱮᱴᱮᱨ ᱮᱱᱟᱞᱮ ᱢᱮᱱ ᱯᱚᱭᱮᱱᱴ ᱨᱮ, ᱚᱱᱴᱟᱜ ᱠᱚ ᱢᱮᱛᱟᱜᱼᱟ ᱯᱮᱞᱮᱥ᱾ ᱱᱚᱝᱠᱟ ᱜᱮᱭᱟ ᱯᱮᱞᱮᱥ ᱴᱟᱜ᱾ इसको यहाँ पर टच करने से गाना बजेगा। ᱱᱚᱣᱟ ᱫᱚ ᱵᱟᱜᱽ ᱪᱷᱟᱜᱚᱞ ᱠᱟᱱᱟ, ᱟᱹᱛᱩ ᱠᱚᱨᱮ ᱠᱚ ᱠᱷᱮᱞ ᱵᱟᱲᱟᱭᱟ ᱵᱟᱜᱽ ᱪᱷᱟᱜᱚᱞ᱾ ᱦᱮᱞᱳ ᱜᱟᱛᱮ ᱠᱚ, ᱥᱟᱱᱟᱢ ᱠᱚ ᱡᱚᱦᱟᱨ ᱜᱮ ᱟᱨ ᱢᱤᱫᱴᱟᱝ ᱱᱟᱭᱟ ᱵᱞᱚᱜ ᱵᱷᱤᱰᱤᱭᱳ ᱨᱮ᱾ ᱛᱮᱦᱮᱧ ᱫᱚ ᱵᱞᱚᱜ ᱥᱴᱟᱨᱴ ᱦᱩᱭᱩᱜ ᱠᱟᱱᱟ ᱵᱤᱥᱱᱩᱯᱩᱨ ᱠᱷᱚᱱ᱾ ᱟᱨ ᱛᱮᱦᱮᱧᱟᱜ ᱵᱷᱤᱰᱤᱭᱳ ᱫᱚ ᱟᱹᱰᱤ ᱠᱷᱟᱥ ᱫᱷᱟᱨᱟ ᱜᱮᱭᱟ, ᱠᱟᱹᱴᱤᱡ ᱵᱷᱤᱰᱤᱭᱳ ᱨᱮ ᱡᱚᱲᱟᱣ ᱛᱟᱦᱮᱱ ᱢᱟᱵᱚᱱ᱾ ᱢᱤᱫᱴᱟᱝ ᱠᱷᱟᱥ ᱡᱟᱭᱜᱟ ᱵᱚ ᱪᱟᱞᱟᱜᱼᱟ, ᱛᱚ ᱵᱟᱹᱧ ᱞᱟᱹᱭ ᱟᱯᱮ ᱠᱟᱱᱟ ᱱᱟᱦᱟᱜ ᱢᱟᱲᱟᱝ ᱨᱮᱫᱚ ᱱᱟᱦᱟᱜ, ᱵᱷᱤᱰᱤᱭᱳ ᱨᱮ ᱡᱚᱲᱟᱣ ᱛᱟᱦᱮᱱ ᱢᱟᱵᱚᱱ᱾ ᱟᱨ ᱧᱮᱞ ᱞᱮᱠᱷᱟᱱ ᱜᱮ ᱱᱟᱦᱟᱜ ᱵᱟᱲᱟᱭᱟᱯᱮ ᱱᱟᱦᱟᱜ ᱟᱯᱮ ᱜᱮ ᱡᱮ ᱚᱠᱟ ᱡᱟᱭᱜᱟ ᱞᱮ ᱪᱟᱞᱟᱜ ᱠᱟᱱᱟ᱾ ᱛᱚ ᱴᱷᱤᱠ ᱜᱮᱭᱟ ᱱᱟᱦᱟᱜ, ᱛᱮᱦᱮᱧᱟᱜ ᱵᱷᱤᱰᱤᱭᱳ ᱫᱚ ᱟᱹᱰᱤ ᱤᱱᱴᱟᱨᱮᱥᱴᱤᱝ ᱫᱷᱟᱨᱟ ᱢᱮᱱᱟᱜᱼᱟ, ᱵᱷᱤᱰᱤᱭᱳ ᱨᱮ ᱡᱚᱲᱟᱣ ᱛᱟᱦᱮᱱ ᱢᱟᱵᱚᱱ᱾ ᱪᱚᱞᱚ ᱛᱚᱵᱮ᱾ ᱱᱤᱛᱚᱜ ᱫᱚ ᱴᱟᱭᱤᱢ ᱦᱩᱭᱩᱜ ᱠᱟᱱᱟ 12:45, 12:45 ᱵᱟᱡᱟᱜ ᱠᱟᱱᱟ, ᱧᱤᱫᱟᱹ ᱨᱮᱱᱟᱜ 12:45, ᱢᱟᱱᱮ ᱛᱟᱞᱟ ᱧᱤᱫᱟᱹ ᱠᱟᱱᱟ᱾ ᱛᱚᱞᱮ ᱪᱟᱞᱟᱜ ᱠᱟᱱᱟ ᱦᱳᱴᱮᱞ ᱨᱮ ᱫᱟᱠᱟ ᱡᱚᱢ ᱞᱟᱹᱜᱤᱫ ᱞᱮ ᱛᱤᱸᱜᱩ ᱟᱠᱟᱱᱟ᱾ ᱱᱚᱣᱟ ᱦᱳᱴᱮᱞ ᱨᱮᱱᱟᱜ ᱧᱩᱛᱩᱢ ᱫᱚ ᱦᱩᱭᱩᱜ ᱠᱟᱱᱟ ᱦᱟᱵᱷᱮᱞᱤ᱾ ᱦᱟᱵᱷᱮᱞᱤ ᱢᱮᱱᱟᱜᱼᱟ, ᱚᱱᱟ ᱵᱚᱴᱮᱞ, ᱯᱟᱱᱤ ᱵᱚᱴᱮᱞ ᱱᱚᱣᱟ ᱟᱡᱟᱜ ᱦᱳᱴᱮᱞ ᱵᱟᱞᱟ ᱦᱟᱜ ᱜᱮ ᱠᱟᱱᱟ᱾ ᱚᱸᱰᱮ ᱜᱚᱵᱵᱚᱨ ᱥᱤᱝ ᱢᱮᱱᱟᱭᱟ, ᱟᱨ ᱠᱟᱵᱷᱤ ᱦᱟᱵᱷᱮᱞᱤ ᱯᱟᱨ ᱠᱷᱟᱛᱟᱨᱱᱟᱠ ᱴᱟᱭᱤᱯ ᱠᱚ ᱵᱮᱱᱟᱣ ᱟᱠᱟᱫᱼᱟ᱾ ᱴᱷᱤᱠ ᱜᱮᱭᱟ, ᱪᱚᱞᱚ ᱛᱚᱵᱮ ᱱᱤᱛᱚᱜ ᱡᱚᱢ ᱦᱩᱭᱩᱜᱼᱟ, ᱩᱥᱠᱮ ᱵᱟᱫ ᱱᱟᱜ ᱥᱮᱛᱟᱜ ᱵᱚ ᱧᱮᱞᱟ ᱱᱟᱜ ᱚᱠᱟ ᱵᱚ ᱪᱟᱞᱟᱜ ᱠᱟᱱᱟ ᱢᱮᱱᱛᱮ᱾ ᱦᱤᱡᱩᱜ ᱠᱟᱱᱟ ᱠᱤᱱ ᱞᱟᱞᱚ ᱥᱚᱢᱚᱭ᱾ ᱛᱤ ᱠᱚ ᱟᱹᱨᱩᱵ ᱠᱟᱛᱮ ᱠᱤᱱ ᱦᱮᱡ ᱮᱱᱟ ᱞᱟᱞᱚ ᱛᱟᱹᱠᱤᱱ ᱥᱚᱢᱚᱭ᱾ ᱡᱚᱢ ᱦᱩᱭᱩᱜᱼᱟ ᱱᱤᱛᱚᱜ ᱱᱚᱰᱮ᱾ ᱫᱩᱲᱩᱵ ᱵᱤᱱ, ᱫᱩᱲᱩᱵ ᱵᱤᱱ᱾ ᱦᱮᱡ ᱮᱱᱟ ᱛᱟᱞᱮ, ᱟᱞᱮ ᱠᱚ ᱛᱟᱞᱮ᱾ ᱱᱤᱛᱚᱜ ᱱᱚᱰᱮ ᱡᱚᱢ ᱦᱩᱭᱩᱜᱼᱟ᱾ ᱚᱰᱟᱨ ᱦᱩᱭᱩᱜᱼᱟ ᱱᱟᱜ᱾ ᱦᱳᱴᱮᱞ ᱴᱟᱜ ᱵᱚᱱ ᱧᱮᱞᱟ ᱵᱟᱦᱨᱮ ᱠᱷᱚᱱ ᱪᱮᱫ ᱞᱮᱠᱟ ᱧᱮᱞᱚᱜ ᱠᱟᱱᱟ᱾ ᱱᱚᱣᱟ ᱦᱳᱴᱮᱞ ᱴᱟᱜ ᱫᱚ ᱢᱮᱱᱟᱜᱼᱟ ᱜᱟᱹᱞᱩᱰᱤ ᱠᱷᱚᱱ ᱠᱟᱹᱴᱤᱡ ᱜᱟᱱ ᱞᱟᱦᱟᱨᱮ᱾ ᱧᱮᱞᱟᱵᱚᱱ ᱪᱚᱞᱚ ᱵᱟᱦᱨᱮ ᱠᱷᱚᱱ ᱟᱹᱰᱤ ᱵᱮᱥ ᱧᱮᱞᱚᱜ ᱠᱟᱱᱟ ᱦᱳᱴᱮᱞ ᱴᱟᱜ ᱞᱮᱠᱟ᱾ ᱱᱚᱜᱼᱚᱭ ᱠᱟᱱᱟ NH 33 Tata Ranchi ᱨᱳᱰ, ᱚᱱᱛᱮ ᱢᱮᱱᱟᱜᱼᱟ ᱰᱤᱢᱱᱟ, ᱱᱚᱛᱮ ᱫᱚ ᱢᱮᱱᱟᱜᱼᱟ ᱫᱷᱟᱞᱵᱷᱩᱝᱜᱚᱲ᱾ ᱚᱱᱟ 24x7, ᱢᱟᱱᱮ ᱯᱩᱨᱟᱹ 24 ᱜᱷᱚᱱᱴᱟ ᱱᱚᱣᱟ ᱦᱳᱴᱮᱞ ᱴᱟᱜ ᱠᱷᱩᱞᱟᱹᱣ ᱛᱟᱦᱮᱱᱟ, ᱦᱟᱵᱷᱮᱞᱤ ᱰᱷᱟᱵᱟ᱾ ᱚᱱᱠᱟᱜᱮ ᱟᱹᱰᱤ ᱢᱚᱥᱛ ᱦᱳᱴᱮᱞ ᱠᱟᱱᱟ, ᱡᱚᱢᱟᱜ ᱠᱚ ᱥᱤᱵᱤᱞ ᱥᱤᱵᱤᱞ ᱜᱮ ᱧᱟᱢᱮᱱᱟ᱾ ᱟᱨ ᱪᱚᱞᱚ ᱛᱚᱵᱮ ᱱᱤᱛᱚᱜ ᱫᱚᱵᱚ ᱪᱟᱞᱟᱜᱼᱟ ᱵᱟᱨᱤᱯᱟᱫᱟ ᱥᱮᱱ᱾ ᱥᱮᱴᱮᱨ ᱠᱟᱱᱟᱞᱮ ᱵᱟᱨᱤᱯᱟᱫᱟ ᱨᱮ᱾ ᱱᱚᱰᱮ ᱢᱤᱫᱴᱟᱝ ᱦᱳᱴᱮᱞ ᱨᱮ ᱥᱴᱮ ᱟᱞᱮ, ᱱᱟᱭᱤᱴ ᱥᱴᱮ᱾ ᱩᱥᱠᱮ ᱵᱟᱫ ᱥᱮᱛᱟᱜ ᱞᱮ ᱪᱟᱞᱟᱜᱼᱟ ᱢᱤᱫᱴᱟᱝ ᱠᱷᱟᱥ ᱡᱟᱭᱜᱟ, ᱚᱱᱠᱟ ᱢᱮᱱᱟᱜᱼᱟ ᱦᱳᱴᱮᱞ ᱴᱟᱜ᱾ ᱱᱚᱛᱮ ᱨᱮ ᱢᱮᱱᱟᱜ ᱠᱚᱣᱟ ᱞᱟᱞᱩ ᱛᱟᱠᱚ᱾ ᱛᱤᱱᱟᱹᱜ ᱱᱚᱢᱵᱚᱨ ᱨᱩᱢ ᱞᱟᱞᱩ? ᱨᱤᱥᱮᱯᱥᱚᱱ ᱨᱮ ᱢᱮᱱᱟᱜ ᱵᱚᱱᱟ, ᱧᱮᱞ ᱛᱤᱱᱟᱹᱜ ᱱᱚᱢᱵᱚᱨ ᱧᱟᱢᱮᱫ ᱵᱟᱵᱩ᱾ ᱟᱪᱪᱷᱟ᱾ ᱠᱩᱢᱟᱝ, ᱚᱠᱚᱭ ᱥᱟᱞᱟᱜ ᱮᱢ ᱡᱟᱹᱯᱤᱫᱟ ᱞᱟᱹᱭ ᱢᱮ, ᱥᱚᱢᱟᱡᱽ ᱥᱟᱞᱟᱜ ᱥᱮ ᱞᱟᱞᱩ ᱥᱟᱞᱟᱜ? ᱱᱟ, ᱤᱧ ᱞᱟᱹᱜᱤᱫ ᱥᱯᱮᱥᱟᱞ ᱡᱟᱭᱜᱟ ᱢᱮ᱾ ᱱᱚᱰᱮ᱾ ᱴᱷᱤᱠ ᱜᱮᱭᱟ, ᱪᱚᱞᱚ ᱛᱚᱵᱮ ᱧᱮᱞ ᱟᱵᱚᱱ ᱨᱩᱢ ᱠᱚ ᱪᱮᱫ ᱞᱮᱠᱟ ᱜᱮᱭᱟ ᱱᱟᱜ, ᱧᱮᱞ ᱟᱵᱚᱱ᱾ ᱨᱩᱢ ᱠᱚᱞᱮ ᱧᱟᱢ ᱠᱮᱜᱼᱟ, ᱟᱨ ᱱᱤᱛᱚᱜ ᱵᱟᱨ ᱦᱚᱲ ᱠᱟᱛᱮ ᱨᱩᱢ, ᱵᱟᱨ ᱡᱚᱱ ᱢᱮᱱᱟᱜ ᱞᱮᱭᱟ, ᱛᱚ ᱪᱷᱮ ᱴᱷᱚ ᱨᱩᱢ ᱞᱮ ᱦᱟᱛᱟᱣ ᱟᱠᱟᱫᱟ᱾ ᱨᱩᱢ ᱠᱚ ᱱᱚᱝᱠᱟ ᱜᱮᱭᱟ ᱵᱷᱤᱛᱤᱨ ᱥᱮᱱ᱾ ᱱᱚᱰᱮ ᱪᱟᱵᱤ ᱢᱮᱱᱟᱜᱼᱟ, ᱛᱤᱱᱟᱹᱜ 208 ᱱᱚᱢᱵᱚᱨ ᱥᱮ ᱛᱤᱱᱟᱹᱜ ᱱᱚᱢᱵᱚᱨ ᱠᱟᱱᱟ? 208 ᱱᱚᱢᱵᱚᱨ᱾ ᱱᱚᱝᱠᱟ ᱢᱮᱱᱟᱜᱼᱟ ᱵᱷᱤᱛᱤᱨ ᱨᱮᱱᱟᱜ ᱵᱮᱰ, ᱯᱟᱱᱤ ᱵᱚᱴᱚᱞ ᱠᱚᱠᱚ ᱮᱢ ᱟᱠᱟᱫᱼᱟ, ᱮᱥᱤ ᱠᱚ ᱢᱮᱱᱟᱜᱼᱟ, ᱯᱟᱝᱠᱷᱟ ᱢᱮᱱᱟᱜᱼᱟ, ᱛᱟᱨᱮ ᱥᱚᱢᱟᱭ, ᱴᱤᱵᱷᱤ ᱵᱤᱵᱷᱤ ᱡᱮᱛᱮ ᱢᱮᱱᱟᱜᱼᱟ᱾ ᱟᱨ ᱱᱚᱰᱮ ᱢᱮᱱᱟᱜᱼᱟ ᱣᱟᱥᱨᱩᱢ, ᱱᱚᱝᱠᱟᱱᱟᱜ ᱵᱷᱤᱛᱤᱨ ᱨᱮ ᱣᱟᱥᱨᱩᱢ, ᱱᱚᱝᱠᱟ ᱢᱮᱱᱟᱜᱼᱟ ᱨᱩᱢ᱾ ᱴᱷᱤᱠ ᱜᱮᱭᱟ᱾ ᱛᱚ ᱛᱮᱦᱮᱧ ᱫᱚ ᱱᱚᱰᱮ ᱡᱟᱹᱯᱤᱫᱟᱞᱮ, ᱩᱥᱠᱮ ᱵᱟᱫ ᱱᱟᱜ ᱜᱟᱯᱟ ᱞᱮ ᱪᱟᱞᱟᱜᱼᱟ᱾ The next day. ᱥᱟᱱᱟᱢ ᱠᱚ ᱥᱟᱹᱜᱩᱱ ᱥᱮᱛᱟᱜ᱾ ᱟᱨ ᱵᱮᱨᱮᱫ ᱮᱱᱟᱞᱮ ᱥᱮᱛᱟᱜ ᱮᱱᱟ, ᱧᱤᱫᱟᱹ ᱵᱮᱥ ᱜᱮᱞᱮ ᱡᱟᱹᱯᱤᱫ ᱠᱮᱜᱼᱟ᱾ ᱟᱨ ᱱᱤᱛᱚᱜ ᱥᱤᱱ ᱵᱚᱱ ᱧᱮᱞᱟ ᱥᱮᱛᱟᱜ ᱨᱮᱱᱟᱜ᱾ ᱦᱳᱴᱮᱞ ᱨᱮᱞᱮ ᱢᱮᱱᱟᱜ ᱞᱮᱭᱟ, ᱱᱤᱛᱟ ᱦᱳᱴᱮᱞ᱾ ᱵᱟᱦᱨᱮ ᱨᱮᱱᱟᱜ ᱥᱤᱱ, ᱠᱩᱣᱟᱥᱟ ᱠᱩᱣᱟᱥᱟ ᱢᱮᱱᱟᱜᱼᱟ, ᱦᱟᱱᱛᱮ ᱵᱮᱲᱟ ᱨᱟᱠᱟᱵ ᱠᱟᱱᱟ ᱢᱚᱥᱛ ᱴᱟᱭᱤᱯ ᱨᱮ, ᱱᱚᱛᱮ ᱜᱟᱹᱰᱤ ᱛᱟᱞᱮ ᱢᱮᱱᱟᱜᱼᱟ᱾ ᱟᱨ ᱱᱚᱜᱼᱚᱭ ᱱᱚᱝᱠᱟ ᱦᱳᱴᱮᱞ ᱴᱟᱜ ᱠᱟᱱᱟ᱾ ᱦᱳᱴᱮᱞ ᱚᱱᱤᱛᱟ᱾ ᱟᱨ ᱱᱤᱛᱚᱜ ᱞᱮ ᱪᱟᱞᱟᱜ ᱠᱟᱱᱟ ᱠᱟᱹᱴᱤᱡ ᱥᱟᱵᱚᱱ ᱦᱟᱛᱟᱣ ᱫᱚᱠᱟᱱ᱾ ᱪᱚᱞᱚ ᱛᱚᱵᱮ ᱫᱚᱠᱟᱱ ᱥᱮᱱ ᱵᱚ ᱪᱟᱞᱟᱜᱼᱟ᱾ ᱱᱤᱛᱚᱜ ᱤᱧ ᱫᱚ ᱨᱮᱭᱟᱲ ᱯᱷᱨᱮᱥ ᱠᱟᱛᱮ ᱨᱮᱰᱤ ᱮᱱᱟᱹᱧ, ᱟᱨ ᱟᱨᱚ ᱠᱚᱠᱚ ᱨᱮᱰᱤ ᱮᱱᱟ ᱥᱮ ᱵᱟᱝ ᱧᱮᱞ ᱠᱚ ᱦᱩᱭᱩᱜᱼᱟ᱾ ᱱᱚᱝᱠᱟ ᱨᱮᱰᱤ ᱦᱩᱭᱱᱟ ᱨᱮᱭᱟᱲ ᱯᱷᱨᱮᱥ ᱠᱟᱛᱮ᱾ ᱟᱨ ᱪᱚᱞᱚ ᱛᱚᱵᱮ ᱵᱟᱦᱨᱮ ᱥᱮᱱ ᱵᱚᱱ ᱚᱰᱚᱠᱚᱜᱼᱟ, ᱠᱟᱹᱴᱤᱡ ᱵᱚᱱ ᱧᱮᱞ ᱠᱚᱣᱟ ᱱᱟᱦᱟᱜ ᱚᱠᱚᱭ ᱠᱚ ᱨᱮᱰᱤ ᱮᱱᱟ ᱠᱚ ᱥᱮ ᱵᱟᱝ᱾ ᱯᱷᱨᱮᱥ ᱵᱟᱲᱟᱭᱮᱱᱟᱞᱮ, ᱡᱮᱛᱮ ᱦᱚᱲ ᱠᱚ ᱯᱷᱨᱮᱥ ᱮᱱᱟ, ᱥᱚᱢᱟᱭ ᱛᱟᱠᱚ ᱦᱚᱸᱠᱚ ᱯᱷᱨᱮᱥ ᱮᱱᱟ᱾ ᱟᱨ ᱵᱨᱮᱠᱯᱷᱟᱥᱴ ᱛᱟᱞᱮ ᱦᱮᱡ ᱟᱠᱟᱱᱟ᱾ ᱱᱚᱣᱟ ᱤᱧ ᱫᱚ ᱰᱚᱥᱟᱧ ᱡᱚᱢᱮᱫᱼᱟ, ᱱᱩᱠᱤᱱ ᱫᱚ ᱯᱩᱲᱤ ᱠᱤᱱ ᱡᱚᱢᱮᱫᱼᱟ᱾ ᱟᱨ ᱯᱩᱲᱤ ᱨᱮᱱᱟᱜ ᱥᱟᱭᱤᱡᱽ ᱵᱤᱨᱟᱴ ᱥᱮᱬᱟ ᱥᱮᱬᱟ, ᱥᱚᱠᱛᱚ ᱥᱮᱬᱟ, ᱨᱚᱴᱤ ᱞᱮᱠᱟ᱾ ᱞᱟᱞᱩ ᱦᱚᱸ ᱯᱩᱨᱟᱹ ᱯᱷᱤᱴ ᱯᱷᱟᱴ ᱨᱮ ᱢᱮᱱᱟᱭᱟ, ᱮᱠᱫᱚᱢ ᱯᱩᱨᱟᱹ ᱰᱨᱮᱥ ᱨᱮᱰᱤ ᱠᱟᱱᱟᱭ᱾ ᱟᱨ ᱪᱚᱞᱚ ᱛᱚᱵᱮ ᱵᱨᱮᱠᱯᱷᱟᱥᱴ ᱦᱩᱭᱩᱜᱼᱟ᱾ ᱤᱧ ᱫᱚ ᱥᱟᱯᱲᱟᱣ ᱵᱟᱲᱟ ᱠᱟᱛᱮ, ᱱᱟᱥᱛᱟ ᱵᱟᱲᱟ ᱠᱟᱛᱮ ᱜᱤᱛᱤᱡ ᱟᱠᱟᱱᱟᱹᱧ᱾ ᱟᱨ ᱚᱱᱛᱮ ᱦᱤᱨᱳ ᱠᱚᱲᱟ ᱠᱤᱱ᱾ ᱱᱤᱛᱚᱜ ᱥᱮᱴᱮᱨ ᱟᱠᱟᱱᱟᱞᱮ ᱥᱤᱛᱟᱠᱩᱱᱰ᱾ ᱛᱚ ᱥᱤᱛᱟᱠᱩᱱᱰ ᱞᱮ ᱪᱟᱞᱟᱜ ᱠᱟᱱᱟ, ᱱᱚᱰᱮ ᱵᱳᱨᱰ ᱞᱟᱜᱟᱣ ᱢᱮᱱᱟᱜᱼᱟ᱾ ᱧᱮᱞ ᱟᱵᱚᱱ ᱱᱟᱜ ᱥᱤᱛᱟᱠᱩᱱᱰ ᱪᱮᱫ ᱞᱮᱠᱟᱱ ᱜᱮᱭᱟ᱾ ᱪᱚᱞᱚ ᱛᱚᱵᱮ᱾ ᱟᱞᱮ ᱜᱟᱹᱰᱤ ᱠᱚ ᱢᱮᱱᱟᱜᱼᱟ ᱱᱟᱜ, ᱯᱮᱭᱟ ᱜᱟᱹᱰᱤ᱾ ᱢᱟᱲᱟᱝ ᱨᱮ ᱢᱮᱱᱟᱜᱼᱟ XUV, Creta, ᱟᱨ ᱱᱚᱛᱮ ᱨᱮ ᱢᱮᱱᱟᱜᱼᱟ ᱮᱱ᱾ ᱟᱨ ᱱᱤᱛᱚᱜ ᱫᱚ ᱜᱟᱹᱰᱤ ᱠᱚᱞᱮ ᱟᱬᱜᱚᱭᱮᱱᱟ ᱟᱨ ᱞᱮ ᱪᱟᱞᱟᱜ ᱠᱟᱱᱟ ᱥᱤᱛᱟᱠᱩᱱᱰ᱾ ᱢᱟᱲᱟᱝ ᱥᱮᱱ ᱢᱮᱱᱟᱜᱼᱟ, ᱛᱟᱲᱟᱢ ᱛᱟᱲᱟᱢ ᱛᱮᱜᱮ ᱪᱟᱞᱟᱜ ᱦᱩᱭᱩᱜᱼᱟ᱾ ᱱᱚᱛᱮ ᱫᱚ ᱠᱳᱱᱳ ᱟᱨ ᱨᱟᱥᱛᱟ ᱵᱟᱹᱱᱩᱜᱼᱟ᱾ ᱱᱚᱜᱼᱚᱭ ᱱᱚᱛᱮ ᱞᱟᱞᱩ ᱢᱮᱱᱟᱭᱟ, ᱪᱟᱞᱟᱜ ᱠᱟᱱᱟᱭ ᱵᱮᱜᱽ ᱜᱚᱜ ᱠᱟᱛᱮ᱾ ᱦᱟᱱᱛᱮ ᱨᱮ ᱠᱩᱢᱟᱹᱝ ᱛᱟᱞᱮ, ᱦᱟᱱᱛᱮ ᱨᱮ ᱥᱚᱢᱟᱭ, ᱟᱨ ᱩᱱᱠᱤᱱ ᱠᱟᱱᱟ ᱠᱤᱱ ᱢᱮᱠᱟᱯ ᱟᱨᱴᱤᱥᱴ ᱠᱤᱱ, ᱟᱨ ᱢᱟᱲᱟᱝ ᱨᱮ ᱢᱮᱱᱟᱜ ᱠᱤᱱᱟ ᱦᱤᱨᱳ ᱦᱤᱨᱳᱭᱤᱱ ᱠᱤᱱ᱾ ᱪᱚᱞᱚ ᱛᱚᱵᱮ ᱪᱟᱞᱟᱜ ᱟᱵᱚᱱ, ᱧᱮᱞ ᱟᱵᱚᱱ ᱥᱤᱛᱟᱠᱩᱱᱰ ᱪᱮᱫ ᱞᱮᱠᱟᱱ ᱜᱮᱭᱟ᱾ ᱥᱮᱴᱮᱨ ᱮᱱᱟᱞᱮ ᱥᱤᱛᱟᱠᱩᱱᱰ ᱢᱮᱱ ᱯᱚᱭᱮᱱᱴ ᱨᱮ᱾ ᱚᱱᱴᱟ ᱠᱚ ᱢᱮᱛᱟᱜᱼᱟ ᱥᱤᱛᱟᱠᱩᱱᱰ᱾ ᱚᱱᱟ ᱢᱟᱲᱟᱝ ᱨᱮ ᱥᱩᱴᱤᱝ ᱪᱟᱞᱟᱜ ᱠᱟᱱᱟ ᱚᱸᱰᱮ ᱦᱚᱸ᱾ ᱩᱱᱠᱩ ᱪᱮᱫ ᱠᱚᱪᱚᱝ ᱠᱚ ᱥᱩᱴᱤᱝ ᱮᱜᱼᱟ, ᱮᱞᱵᱟᱢ ᱥᱩᱴᱤᱝ᱾ ᱢᱟᱲᱟᱝ ᱨᱮ ᱢᱮᱱᱟᱜᱼᱟ ᱢᱚᱱᱫᱤᱨ ᱞᱮᱠᱟ, ᱟᱨ ᱵᱟᱫ ᱵᱟᱹᱠᱤ ᱱᱚᱛᱮ ᱢᱮᱱᱟᱜᱼᱟ᱾ ᱱᱚᱛᱮ ᱫᱚ ᱫᱟᱜ ᱴᱟᱜ ᱞᱤᱸᱜᱤᱱᱟ ᱦᱟᱱᱛᱮ ᱞᱟᱛᱟᱨ ᱥᱮᱱ᱾ ᱥᱩᱴᱤᱝ ᱠᱚᱫᱚ ᱦᱩᱭᱱᱟ᱾ ᱧᱮᱞ ᱟᱞᱮ ᱛᱤᱸᱜᱩ ᱟᱠᱟᱱᱟ᱾ ᱵᱟᱫ ᱵᱟᱹᱠᱤ ᱠᱚᱫᱚ ᱢᱟᱲᱟᱝ ᱨᱮ ᱢᱮᱱᱟᱜ ᱠᱚᱣᱟ᱾ ᱟᱨ ᱱᱚᱣᱟ ᱞᱳᱠᱮᱥᱚᱱ ᱨᱮᱫᱚ ᱢᱮᱱᱟᱜ ᱜᱮ ᱱᱟᱦᱟᱜ, ᱟᱨ ᱮᱴᱟᱜ ᱞᱳᱠᱮᱥᱚᱱ ᱠᱚ ᱪᱟᱞᱟᱜᱼᱟ᱾ ᱚᱱᱛᱮ ᱨᱮ ᱢᱮᱱᱟᱜ ᱠᱚᱣᱟ ᱥᱚᱢᱟᱭ ᱛᱟᱠᱚ, ᱚᱱᱛᱮ ᱢᱮᱠᱟᱯ ᱟᱨᱴᱤᱥᱴ ᱠᱚ ᱢᱮᱱᱟᱜ ᱠᱚᱣᱟ, ᱠᱮᱢᱨᱟᱢᱮᱱ ᱠᱚ᱾ ᱦᱤᱨᱳ ᱦᱤᱨᱳᱭᱤᱱ ᱠᱚᱫᱚ ᱵᱟᱹᱧ ᱩᱫᱩᱜᱮᱫ ᱠᱚᱣᱟ ᱱᱟᱦᱟᱜ, ᱥᱟᱥᱯᱮᱱᱥ ᱨᱮᱠᱚ ᱛᱟᱦᱮᱱᱟ ᱠᱟᱹᱴᱤᱡ᱾ ᱫᱟᱠᱟ ᱠᱚ ᱡᱚᱢ ᱵᱟᱲᱟ ᱠᱟᱛᱮ ᱱᱤᱛᱚᱜ ᱫᱚᱞᱮ ᱦᱮᱡ ᱮᱱᱟ ᱵᱮᱞᱜᱟᱰᱤ ᱯᱮᱞᱮᱥ᱾ ᱱᱚᱰᱮ ᱢᱮᱱᱟᱜᱼᱟ, ᱵᱳᱨᱰ ᱛᱮ ᱞᱟᱜᱟᱣ ᱢᱮᱱᱟᱜᱼᱟ ᱵᱮᱞᱜᱟᱰᱤ ᱯᱮᱞᱮᱥ, ᱢᱚᱭᱩᱨᱵᱷᱚᱸᱡᱽ, ᱳᱰᱤᱥᱟ᱾ ᱱᱤᱛᱚᱜ ᱵᱷᱤᱛᱤᱨ ᱥᱮᱱ ᱵᱚ ᱵᱚᱞᱚᱜᱼᱟ, ᱯᱮᱞᱮᱥ ᱵᱚ ᱧᱮᱞᱟ᱾ ᱱᱚᱣᱟ ᱫᱚ ᱠᱟᱱᱟ ᱨᱟᱡᱟ ᱢᱮᱦᱮᱞ, ᱯᱟᱹᱦᱤᱞ ᱨᱤᱱᱤᱡ ᱨᱟᱡᱟ ᱛᱟᱦᱮᱸ ᱞᱮᱱᱟ ᱠᱚ ᱱᱚᱰᱮ᱾ ᱱᱤᱱᱟᱹᱜ ᱨᱮ ᱵᱮᱱᱟᱣ ᱟᱠᱟᱱᱟ, ᱤᱥᱴ 1804 ᱨᱮ ᱵᱮᱱᱟᱣ ᱟᱠᱟᱱᱟ, ᱫᱟ ᱵᱮᱞᱜᱟᱰᱤ ᱯᱮᱞᱮᱥ᱾ ᱛᱚ ᱧᱮᱞᱟᱵᱚᱱ ᱪᱮᱫ ᱞᱮᱠᱟ ᱜᱮᱭᱟ ᱵᱮᱞᱜᱟᱰᱤ ᱯᱮᱞᱮᱥ᱾ ᱪᱚᱞᱚ ᱛᱚᱵᱮ᱾ ᱥᱮᱴᱮᱨ ᱦᱩᱭᱱᱟ ᱯᱮᱞᱮᱥ, ᱱᱚᱝᱠᱟ ᱜᱮᱭᱟ ᱯᱮᱞᱮᱥ ᱴᱟᱜ᱾ ᱢᱤᱫᱴᱟᱝ ᱠᱟᱛᱷᱟ ᱞᱟᱹᱭ ᱦᱤᱲᱤᱧ ᱠᱮᱜᱼᱟ, ᱱᱚᱣᱟ ᱵᱮᱡᱽ ᱠᱚ ᱮᱢᱟᱜ ᱞᱮᱭᱟ, ᱱᱚᱣᱟ ᱵᱟᱠᱷᱟᱱ ᱱᱚᱣᱟ ᱟᱭᱰᱤ ᱴᱟᱭᱤᱯ, ᱱᱚᱣᱟ ᱵᱟᱠᱷᱟᱱ ᱵᱟᱠᱚ ᱵᱚᱞᱚ ᱦᱚᱪᱚᱜᱼᱟ ᱱᱚᱰᱮ᱾ ᱟᱨ ᱱᱚᱰᱮ ᱴᱤᱠᱤᱴ ᱞᱟᱜᱟᱜᱼᱟ, ᱞᱟᱞᱩ ᱦᱚᱸ ᱢᱮᱱᱟᱜ ᱜᱮᱭᱟ, ᱡᱚᱛᱚ ᱦᱚᱲ ᱱᱚᱜᱼᱚ ᱱᱚᱝᱠᱟ ᱵᱮᱡᱽ ᱠᱚ ᱮᱢᱟᱜ ᱞᱮᱭᱟ, ᱟᱭᱰᱤ ᱴᱟᱭᱤᱯ ᱞᱮ ᱠᱚ ᱮᱢᱟᱜ ᱞᱮᱭᱟ, ᱟᱨ ᱱᱚᱣᱟ ᱵᱟᱝᱠᱷᱟᱱ ᱵᱟᱠᱚ ᱵᱚᱞᱚ ᱦᱚᱪᱚᱜᱼᱟ ᱱᱚᱰᱮ᱾ ᱛᱚ ᱱᱚᱝᱠᱟ ᱠᱟᱱᱟ ᱱᱚᱰᱮ ᱱᱤᱭᱚᱢ᱾ ᱟᱨ ᱢᱟᱲᱟᱝ ᱨᱮ ᱢᱮᱱᱟᱜᱼᱟ ᱪᱮᱥ ᱵᱟᱞᱟ᱾ ᱚᱱᱟ ᱯᱷᱤᱞᱤᱢ᱾ ᱪᱚᱞᱚ ᱛᱚᱵᱮ ᱱᱤᱛᱚᱜ ᱵᱷᱤᱛᱤᱨ ᱥᱮᱱ ᱵᱚ ᱵᱚᱞᱚᱜᱼᱟ᱾ ᱚᱠᱟ ᱥᱮᱱ ᱠᱚ ᱪᱟᱞᱟᱣᱮᱱᱟ? ᱱᱚᱝᱠᱟ ᱜᱮ ᱪᱟᱞᱟᱣ ᱵᱚᱱ᱾ ᱱᱤᱛᱚᱜ ᱢᱟᱲᱟᱝ ᱥᱮᱱ ᱨᱮ ᱢᱮᱱᱟᱜᱼᱟ ᱟᱵᱚ ᱥᱟᱱᱛᱷᱟᱞᱤ ᱴᱨᱮᱰᱤᱥᱚᱱᱟᱞ ᱰᱨᱮᱥ ᱠᱚᱠᱚ ᱫᱚᱦᱚ ᱟᱠᱟᱫᱼᱟ ᱱᱚᱰᱮ᱾ ᱱᱚᱜᱼᱚᱭ ᱛᱚᱨᱟ᱾ ᱚᱱᱟ ᱫᱚ ᱠᱟᱱᱟ ᱠᱩᱲᱤ ᱦᱚᱯᱚᱱᱟᱜ, ᱚᱱᱟ ᱫᱚ ᱠᱟᱱᱟ ᱠᱚᱲᱟ ᱦᱚᱯᱚᱱᱟᱜ᱾ ᱵᱚᱞᱚᱭᱮᱱᱟᱞᱮ ᱨᱟᱡᱟ ᱯᱮᱞᱮᱥ᱾ ᱛᱚ ᱪᱚᱞᱚ ᱵᱚᱱ ᱧᱮᱞᱟ ᱨᱟᱡᱟ ᱯᱮᱞᱮᱥ᱾ ᱱᱚᱛᱮ ᱱᱚᱝᱠᱟ ᱢᱮᱱᱟᱜᱼᱟ, ᱱᱚᱝᱠᱟ ᱢᱮᱱᱟᱜᱼᱟ᱾ ᱢᱟᱲᱟᱝ ᱨᱮᱵᱚᱱ ᱧᱮᱞᱟ, ᱚᱸᱰᱮ ᱠᱟᱹᱴᱤᱡ ᱞᱟᱹᱭᱮᱫᱼᱟ ᱠᱚ᱾ पैलेस के ऊपर जो फ्लैग लगा है, उसमें भी आपको ये लोगो देखने को मिलेगा। और ये जो फोटो आप देख रहे हैं, ये है महाराजा श्री रामचंद्र भंजदेव, उनका फोटो है। 48 जनरेशन के अंदर मयूरभंज में जितने भी राजा थे, सब राजा में से ये सबसे पॉपुलर थे, क्योंकि इनके टाइम में ही इस जगह का डेवलपमेंट हुआ था। उन्होंने ही हेल्थ एजुकेशन के लिए गवर्नमेंट को बहुत जगह डोनेट किया था। और ये जो राजा थे, उनका 1912 में उनका डेथ हो गया था। और यहाँ जो फोटो आप देख रहे हैं, ये है उनकी वाइफ महारानी लक्ष्मी देवी है। और उनके पास जो बेटी का फोटो है, उनकी बेटी राजकुमारी पद्म मंजुरी उनका नाम है। और उनकी बेटी को 6 साल की उम्र में स्मॉल पॉक्स हो गया था और उस टाइम में मेडिकल की सुविधा कुछ भी। मैरिज किए थे सुचारू देवी, जिनके नाम से इस पैलेस को बनाया गया है। एडजस्ट नहीं होगा, उसी का ही रखा गया है। और ये वाला सबसे बड़ा क्रोकोडाइल था, 19 फीट का था। और वहाँ नीचे लिखा गया है किस साल में उनको मारा गया है, किसने मारा है, उनका लेंथ कितना था, क्या क्या ज्वेलरी है, सब कुछ लिखा गया है वहाँ पे। ᱢᱟᱲᱟᱝ ᱥᱮᱫ ᱪᱟᱞᱟᱜ ᱱᱤᱛᱚᱜ ᱞᱟᱹᱭᱮᱫᱼᱟ ᱠᱟᱹᱴᱤᱡ ᱡᱟᱱᱠᱟᱨᱤ ᱠᱚ᱾ ᱟᱹᱰᱤ ᱵᱮᱥ ᱜᱮᱭᱟ᱾ ᱱᱚᱝᱠᱟ ᱜᱮ᱾ ᱪᱚᱞᱚ ᱛᱚᱵᱮ ᱟᱨ ᱢᱟᱲᱟᱝ ᱥᱮᱱ ᱵᱚ ᱪᱟᱞᱟᱜᱼᱟ, ᱧᱮᱞᱟᱵᱚᱱ᱾ ᱞᱟᱹᱭᱮᱫᱼᱟ ᱚᱱᱟ ᱠᱚᱛᱮ ᱵᱟᱹᱧ ᱨᱚᱲᱮᱫᱼᱟ ᱤᱧ ᱫᱚ᱾ ᱟᱡ ᱜᱮ ᱞᱟᱹᱭᱮᱫᱼᱟ ᱛᱚ, ᱟᱸᱡᱚᱢᱮᱫᱼᱟ ᱞᱮ ᱠᱟᱹᱴᱤᱡ᱾ हमारे जो टूरिस्ट यहाँ पर आते हैं, उनका रहने खाने का सब सुविधाएं यहाँ पर है। ᱟᱨ ᱱᱚᱰᱮ ᱡᱟᱦᱟᱸ ᱛᱤᱱᱟᱹᱜ ᱚᱱᱟ ᱛᱟᱹᱨᱩᱵ ᱤᱭᱟᱹ ᱠᱚ ᱧᱮᱞᱚᱜ ᱠᱟᱱᱟ, ᱱᱚᱣᱟ ᱠᱚᱫᱚ ᱡᱚᱛᱚ ᱨᱤᱭᱮᱞ ᱵᱟᱞᱟ ᱠᱟᱱᱟ, ᱥᱟᱹᱨᱤᱱᱟᱜ ᱠᱟᱱᱟ ᱱᱚᱣᱟ ᱠᱚᱫᱚ᱾ ᱟᱨ ᱱᱚᱣᱟ ᱤᱭᱟᱹ ᱠᱚ ᱧᱮᱞᱚᱜ ᱠᱟᱱᱟ ᱠᱚ, ᱩᱱᱠᱩ ᱡᱟᱱᱣᱟᱨ ᱠᱚ, ᱱᱩᱭ ᱛᱟᱹᱨᱩᱵ ᱴᱟᱜ ᱦᱚᱸ, ᱩᱱᱤ ᱦᱚᱸ ᱮᱠᱫᱚᱢ ᱨᱤᱭᱮᱞ ᱵᱟᱞᱟ ᱠᱟᱱᱟ᱾ और यहाँ जो कुछ भी आप देख रहे हैं, पहले जनरेशन के राजा रानी जो कुछ भी इस पैलेस की राजा और रानी का फोटो है। अभी जो महारानी यहाँ पर है, वो राजस्थान से है और पहले जो यहाँ रानी थी, वो नेपाल के जो राजा थे, उनकी बेटी यहाँ पर थी, इसीलिए उनका फोटो रखा गया है। से 1954 तक इस कैलेंडर को उन्होंने यूज किया था, उसी को रखा गया है। उनकी फैमिली में से महाराजा है, महारानी है और लोग इसमें ही गाना सुनते थे और उस टाइम में ये बिना इलेक्ट्रिक, बिना बैटरी से बजता था। अभी चलती है? हाँ, चलता है। इसको ऐसा घुमाना होता है। इसको यहाँ पर टच करने से गाना बजेगा। रखा गया है। और नीचे जो आप देख रहे हैं, वो अफ्रीकन बाइसन था, उसी को रखा गया है। और ये रॉयल फैमिली का प्राइवेट रूम है। ᱟᱨ ᱱᱤᱛᱚᱜ ᱢᱟᱲᱟᱝ ᱥᱮᱱ ᱵᱚ ᱪᱟᱞᱟᱜᱼᱟ᱾ ᱧᱮᱞ ᱠᱮᱜᱼᱟ ᱵᱚᱱ ᱚᱱᱟ ᱠᱚ ᱩᱱᱟᱹᱜ ᱢᱟᱨᱮ ᱢᱟᱨᱮ ᱥᱟᱣᱩᱱᱰ ᱥᱤᱥᱴᱮᱢ ᱡᱮᱛᱮ ᱠᱟᱹᱢᱤᱭᱮᱫ ᱜᱮᱭᱟ ᱱᱤᱛ ᱫᱷᱟᱹᱵᱤᱡ ᱦᱚᱸ᱾ रानी यूज करते थे, उसी को रखा। हिस्ट्री के बहुत पुराने आर्ट में से ये भी एक पुराना आर्ट है, जो कि हमारा मयूरभंज में लोकल गांव में ये सब चीज बनता है। ये ब्रास का बनाया गया है। आसपास जो लोग काम करते थे, उनके स्टाफ लोग पहनते थे। अभी जैसे इस पैलेस में बने ᱫᱚ ᱠᱟᱱᱟ ᱢᱮᱥᱤᱱ ᱜᱟᱱ᱾ ᱱᱚᱣᱟ 1817, ᱩᱱᱟᱹᱜ ᱫᱤᱱ ᱨᱮᱱᱟᱜ ᱢᱮᱥᱤᱱ ᱜᱟᱱ ᱠᱟᱱᱟ᱾ ᱱᱚᱣᱟ ᱚᱠᱟ ᱠᱷᱚᱱ ᱠᱚ ᱟᱹᱜᱩ ᱞᱮᱫ ᱢᱮᱱ ᱠᱮᱭᱟ? ᱵᱟᱹᱧ ᱫᱷᱮᱭᱟᱱ ᱟᱱᱟ᱾ ᱤᱧ ᱫᱚ ᱪᱚᱝ ᱦᱟᱸᱜ᱾ ᱟᱨ ᱱᱚᱣᱟ ᱠᱟᱱᱟ ᱨᱟᱡᱟᱣᱟᱜ ᱰᱨᱮᱥ, ᱱᱤᱛ ᱫᱷᱟᱹᱵᱤᱡ ᱵᱮᱥ ᱜᱮᱭᱟ᱾ ᱟᱨ ᱱᱚᱣᱟ ᱢᱤᱫᱴᱟᱝ ᱢᱮᱥᱤᱱ ᱜᱟᱱ, ᱩᱱᱟᱹᱜ ᱫᱤᱱ ᱨᱮᱱᱟᱜ ᱢᱮᱥᱤᱱ ᱜᱟᱱ ᱠᱚ ᱱᱚᱣᱟ ᱡᱚᱛᱚᱱ ᱠᱟᱛᱮ ᱠᱚ ᱫᱚᱦᱚ ᱟᱠᱟᱫ, ᱚᱱᱠᱟ ᱢᱮᱱᱟᱜᱼᱟ᱾ ᱟᱨ ᱱᱤᱛᱚᱜ ᱱᱚᱛᱮ ᱢᱟᱲᱟᱝ ᱥᱮᱱ ᱵᱚ ᱪᱟᱞᱟᱜᱼᱟ᱾ ᱪᱮᱫ ᱢᱮᱱᱟᱜᱼᱟ ᱧᱮᱞᱟᱵᱚᱱ ᱢᱟᱲᱟᱝ ᱥᱮᱱ᱾ ᱯᱟᱨᱠ ᱞᱮᱠᱟ ᱧᱮᱞᱚᱜ ᱠᱟᱱᱟ ᱛᱚ, ᱵᱟᱦᱨᱮ ᱚᱰᱚᱝ ᱮᱱᱟ ᱯᱟᱞᱮ᱾ ᱵᱟᱦᱨᱮ ᱚᱰᱚᱝ ᱢᱟᱲᱟᱝ ᱵᱚᱱ ᱧᱮᱞᱟ, ᱱᱚᱣᱟ ᱠᱚᱨᱮ ᱯᱷᱳᱴᱳ ᱠᱚ ᱞᱟᱜᱟᱣ ᱢᱮᱱᱟᱜᱼᱟ᱾ ᱱᱚᱣᱟ ᱟᱲᱮ ᱦᱚᱸ ᱢᱮᱱᱟᱜᱼᱟ, ᱯᱷᱤᱨ ᱦᱟᱱᱟ ᱪᱮᱛᱟᱱ ᱨᱮᱦᱚᱸ ᱢᱮᱱᱟᱜᱼᱟ ᱯᱷᱳᱴᱳ ᱠᱚ᱾ ᱰᱟᱹᱝᱨᱤ ᱠᱚᱣᱟᱜ ᱥᱮ ᱠᱟᱲᱟ ᱠᱚᱣᱟᱜ ᱢᱮᱱᱟᱜᱼᱟ, ᱥᱚᱠᱛᱚ ᱥᱮᱬᱟ ᱥᱮᱬᱟ᱾ ᱱᱚᱜᱼᱚ ᱱᱚᱝᱠᱟ ᱧᱮᱞᱚᱜ ᱠᱟᱱᱟ ᱯᱩᱨᱟᱹ ᱚᱲᱟᱜ ᱴᱟᱜ ᱚᱱᱠᱟ ᱜᱮ᱾ ᱱᱚᱛᱮ ᱥᱤᱲᱤ ᱛᱮ ᱪᱮᱛᱟᱱ ᱠᱚ ᱫᱮᱡᱚᱜᱼᱟ᱾ ᱛᱚ ᱪᱮᱛᱟᱱ ᱫᱚ ᱠᱟᱹᱴᱤᱡ ᱯᱨᱟᱭᱵᱷᱮᱴ ᱜᱮᱭᱟ, ᱱᱚᱛᱮ ᱫᱚ ᱵᱟᱠᱚ ᱪᱟᱞᱟᱣ ᱦᱚᱪᱚᱜᱼᱟ ᱴᱩᱨᱤᱥᱴ ᱞᱟᱹᱜᱤᱫ, ᱞᱟᱛᱟᱨ ᱯᱷᱞᱳᱨ᱾ ᱱᱚᱛᱮ ᱠᱷᱚᱱ ᱵᱟᱦᱨᱮ ᱠᱷᱚᱱ ᱱᱚᱜᱼᱚ ᱱᱚᱝᱠᱟ ᱧᱮᱞᱚᱜ ᱠᱟᱱᱟ, ᱟᱹᱰᱤ ᱵᱮᱥ, ᱯᱩᱨᱟᱹ ᱯᱮᱱᱴᱤᱝ ᱩᱱᱴᱤᱝ ᱠᱟᱛᱮ ᱨᱮᱰᱤ ᱟᱠᱟᱫ ᱠᱚ᱾ इस साइड जो रूम है, इधर महाराजा ᱟᱨ ᱱᱚᱛᱮ ᱦᱚᱸ ᱢᱮᱱᱟᱜᱼᱟ᱾ उस साइड में उनकी बेटी है। ᱚᱱᱟ ᱵᱮᱠ ᱥᱟᱭᱤᱰ ᱱᱚᱛᱮ ᱫᱚ ᱪᱮᱫ ᱠᱚᱪᱚᱝ ᱢᱮᱱᱟᱜᱼᱟ, ᱥᱮ ᱚᱱᱛᱮ ᱠᱟᱹᱢᱤ ᱠᱚ ᱪᱟᱞᱟᱜ ᱠᱟᱱᱟ᱾ ᱚᱱᱛᱮ ᱜᱚᱱᱮᱥ ᱵᱷᱚᱜᱚᱵᱟᱱᱟᱜ ᱢᱩᱨᱛᱤ ᱢᱮᱱᱟᱜᱼᱟ᱾ ᱟᱨ ᱱᱚᱛᱮ ᱯᱟᱨᱠ ᱢᱮᱱᱟᱜᱼᱟ, ᱯᱩᱨᱟᱹᱴᱟ ᱯᱟᱨᱠ ᱠᱟᱱᱟ, ᱟᱢ ᱵᱟᱜᱟᱱ᱾ ᱚᱱᱠᱟ ᱛᱟᱦᱮᱸ ᱞᱮᱱᱟ ᱨᱟᱡᱟ ᱯᱮᱞᱮᱥ᱾ ᱟᱨᱚ ᱵᱚᱱ ᱧᱮᱞ ᱱᱟᱦᱟᱜ ᱪᱮᱫ ᱠᱚᱠᱚ ᱩᱫᱩᱜ ᱟᱵᱚᱱ ᱠᱟᱱᱟ ᱱᱟᱦᱟᱜ᱾ ᱱᱤᱛᱚᱜ ᱯᱷᱤᱞᱦᱟᱞ ᱫᱚ ᱧᱮᱞ ᱠᱟᱛᱮ ᱢᱤᱫ ᱫᱷᱟᱣ ᱞᱮ ᱚᱰᱚᱝ ᱮᱱᱟ ᱟᱨ ᱢᱤᱫ ᱫᱷᱟᱣ ᱞᱮ ᱵᱚᱞᱚᱜᱼᱟ ᱱᱟᱦᱟᱜ᱾ ᱪᱚᱞᱚ ᱛᱚᱵᱮ ᱧᱮᱞᱟᱵᱚᱱ ᱢᱟᱲᱟᱝ ᱥᱮᱱ ᱱᱟᱦᱟᱜ ᱪᱮᱫ ᱠᱚᱵᱚ ᱧᱮᱞᱮᱫᱼᱟ ᱢᱮᱱᱛᱮ᱾ ᱱᱩᱭ ᱫᱚ ᱠᱟᱱᱟᱭ ᱜᱟᱭᱤᱰ, ᱱᱩᱭ ᱫᱚ ᱞᱟᱹᱭᱟᱭ ᱡᱮᱛᱮ ᱡᱟᱱᱠᱟᱨᱤ ᱪᱮᱫ ᱠᱚ ᱪᱮᱫ ᱵᱟᱝ᱾ पहले टाइम जब इलेक्ट्रिक नहीं था उस टाइम का है। अच्छा, ये चीज क्या था? वो चीज? ᱚᱱᱟ ᱦᱟᱹᱛᱤ ᱯᱟᱜᱽᱨᱟ ᱟᱹᱰᱤ ᱥᱮᱬᱟ ᱜᱮ᱾ ᱡᱟᱦᱟᱸ ᱛᱤᱱᱟᱹᱜ ᱯᱮ ᱧᱮᱞᱮᱫ ᱠᱚᱣᱟ, ᱱᱚᱣᱟ ᱰᱟᱹᱝᱨᱤ ᱵᱚᱦᱚᱜ ᱠᱚ, ᱡᱟᱦᱟᱸ ᱛᱤᱱᱟᱹᱜ ᱜᱮ ᱢᱮᱱᱟᱜᱼᱟ, ᱡᱚᱛᱚ ᱥᱟᱹᱨᱤ ᱵᱟᱞᱟ ᱠᱟᱱᱟ, ᱮᱠᱫᱚᱢ ᱨᱤᱭᱮᱞ᱾ ᱢᱟᱱᱮ ᱚᱱᱠᱟ ᱜᱮ ᱫᱚᱦᱚ ᱟᱠᱟᱫ ᱠᱚᱣᱟ ᱠᱚ᱾ ᱱᱩᱠᱩ ᱫᱚ ᱡᱚᱛᱚ ᱨᱤᱭᱮᱞ ᱡᱤᱱᱤᱥ ᱠᱟᱱᱟ᱾ ᱡᱟᱦᱟᱸ ᱛᱤᱱᱟᱹᱜ ᱜᱮᱵᱚᱱ ᱧᱮᱞ ᱠᱮᱫ ᱟᱨᱚ ᱯᱤᱪᱷᱞᱟ, ᱡᱟᱦᱟᱸ ᱛᱤᱱᱟᱹᱜ ᱜᱮ ᱵᱷᱤᱰᱤᱭᱳ ᱨᱮᱵᱚᱱ ᱧᱮᱞ ᱠᱮᱫ ᱠᱚᱣᱟ, ᱡᱚᱛᱚ ᱨᱤᱭᱮᱞ᱾ ᱢᱟᱱᱮ ᱥᱟᱹᱨᱤ ᱠᱟᱱ ᱜᱮᱭᱟ ᱠᱚ ᱱᱩᱠᱩ ᱫᱚ, ᱡᱮ ᱵᱮᱱᱟᱣ ᱠᱟᱛᱮ ᱫᱚ ᱫᱚᱦᱚ ᱠᱟᱜ ᱠᱚᱣᱟ ᱚᱱᱠᱟ ᱫᱚ ᱵᱟᱝ᱾ ᱪᱮᱥ, ᱪᱮᱥ, ᱱᱚᱣᱟ ᱫᱚ ᱪᱮᱥ ᱠᱟᱱᱟ᱾ ᱪᱮᱥ ᱫᱚ ᱵᱟᱝ ᱠᱟᱱᱟ, ᱱᱚᱣᱟ ᱫᱚ ᱵᱟᱜᱽ ᱪᱷᱟᱜᱚᱞ ᱠᱟᱱᱟ᱾ ᱟᱛᱳ ᱠᱚᱨᱮ ᱠᱚ ᱠᱷᱮᱞ ᱵᱟᱲᱟᱭᱟ ᱵᱟᱜᱽ ᱪᱷᱟᱜᱚᱞ, ᱡᱚᱢ ᱠᱚᱣᱟ ᱠᱚ, ᱚᱱᱠᱟ ᱜᱮ ᱠᱟᱱᱟ, ᱥᱮᱢ ᱚᱱᱠᱟ ᱜᱮ ᱧᱮᱞᱚᱜ ᱠᱟᱱᱟ ᱱᱚᱣᱟ ᱫᱚ᱾ ᱦᱟᱱᱴᱟᱜ ᱠᱟᱱᱟ ᱪᱮᱥ᱾ ᱠᱷᱚᱱ ᱵᱚᱱ ᱧᱮᱞᱟ, ᱱᱤᱛᱚᱜ ᱫᱚ ᱠᱟᱹᱴᱤᱡ ᱵᱷᱤᱛᱤᱨ ᱠᱷᱚᱱ ᱵᱚᱱ ᱧᱮᱞᱟ ᱟᱵᱚ ᱥᱟᱱᱛᱟᱞᱤ ᱴᱨᱮᱰᱤᱥᱚᱱᱟᱞ ᱤᱭᱟᱹ ᱠᱚ᱾ ᱟᱨ ᱱᱚᱰᱮ ᱢᱮᱱᱟᱜᱼᱟ ᱵᱟᱜᱽ ᱪᱷᱟᱜᱚᱞ, ᱱᱚᱰᱮ ᱢᱮᱱᱟᱜᱼᱟ ᱵᱟᱜᱽ ᱪᱟᱞ, ᱤᱝᱞᱤᱥ ᱛᱮ ᱚᱞ ᱢᱮᱱᱟᱜᱼᱟ, ᱚᱱᱠᱟ ᱢᱮᱱᱟᱜᱼᱟ᱾ ᱰᱨᱮᱥ ᱠᱚ ᱢᱮᱱᱟᱜᱼᱟ᱾ ᱰᱨᱮᱥ ᱠᱚ ᱪᱮᱛᱟᱱ ᱨᱮ ᱱᱚᱝᱠᱟ ᱠᱚ ᱵᱮᱱᱟᱣ ᱟᱠᱟᱫᱼᱟ᱾ ᱟᱨ ᱱᱚᱣᱟ ᱠᱚᱨᱮ ᱢᱮᱱᱟᱜᱼᱟ ᱱᱚᱝᱠᱟ᱾ ᱱᱚᱣᱟ ᱠᱚᱫᱚ ᱪᱮᱫ ᱠᱚᱪᱚᱝ ᱠᱟᱱᱟ, ᱵᱩᱠ ᱠᱚ ᱢᱮᱱᱟᱜᱼᱟ᱾ ᱱᱚᱰᱮ ᱢᱮᱱᱟᱜᱼᱟ ᱢᱤᱨᱟᱨ᱾ ᱠᱟᱱᱟ ᱤᱧ ᱪᱮᱥ ᱵᱟᱞᱟ ᱚᱲᱟᱜ ᱨᱮ᱾ ᱪᱮᱥ ᱠᱷᱮᱞ ᱢᱟ ᱵᱟᱹᱧ ᱵᱟᱲᱟᱭᱟ, ᱪᱤᱠᱟᱹᱧ ᱞᱟᱹᱭ ᱟᱯᱮᱭᱟ ᱚᱱᱟ ᱪᱮᱫ ᱠᱟᱱᱟ ᱪᱮᱫ ᱵᱟᱝ ᱵᱟᱲᱟᱭ᱾ ᱱᱚᱣᱟ ᱨᱮ ᱯᱩᱸᱰ ᱜᱩᱴᱤ ᱢᱮᱱᱟᱜ ᱠᱚᱣᱟ ᱟᱨ ᱱᱚᱣᱟ ᱨᱮ ᱢᱮᱱᱟᱜ ᱠᱚᱣᱟ ᱦᱮᱸᱫᱮ ᱜᱩᱴᱤ᱾ ᱛᱚ ᱱᱚᱜᱼᱚ ᱱᱚᱝᱠᱟ ᱠᱟᱱᱟ ᱪᱮᱥ ᱨᱮᱱᱟᱜ ᱡᱟᱭᱜᱟ᱾ ᱱᱤᱛᱚᱜ ᱫᱚ ᱯᱮᱞᱮᱥ ᱴᱟᱜ ᱫᱟᱬᱟ ᱦᱩᱭᱱᱟ, ᱟᱨ ᱚᱱᱟ ᱯᱮᱞᱮᱥ ᱨᱮ ᱴᱤᱠᱤᱴ ᱞᱟᱜᱟᱜᱼᱟ, ᱟᱨ ᱚᱱᱟ ᱨᱮ ᱤᱱᱠᱞᱩᱰ ᱛᱟᱦᱮᱱᱟ ᱪᱟᱭ, ᱠᱚᱯᱷᱤ ᱟᱨ ᱣᱟᱴᱟᱨ᱾ ᱛᱚ ᱱᱤᱛᱚᱜ ᱠᱚᱯᱷᱤ ᱥᱚᱯ ᱦᱮᱡ ᱟᱠᱟᱱᱟ, ᱱᱚᱰᱮ ᱧᱟᱢᱚᱜᱼᱟ ᱠᱚᱯᱷᱤ᱾ ᱛᱚ ᱪᱚᱞᱚ ᱛᱚᱵᱮ ᱵᱚᱞᱚᱜ ᱟᱵᱚᱱ᱾ ᱟᱨ ᱵᱟᱱᱫᱟ ᱠᱚᱫᱚ ᱦᱟᱱᱛᱮ ᱨᱮ ᱯᱷᱳᱴᱳ ᱠᱚ ᱠᱷᱤᱪᱟᱹᱜ ᱠᱟᱱᱟ, ᱟᱨ ᱤᱧ ᱟᱨ ᱠᱩᱢᱟᱹᱝ ᱢᱮᱱᱟᱜ ᱞᱤᱧᱟᱹ ᱱᱚᱛᱮ ᱨᱮ᱾ ᱱᱚᱣᱟ ᱫᱚ ᱠᱟᱱᱟ ᱠᱚᱯᱷᱤ ᱥᱚᱯ, ᱥᱚᱯ ᱫᱚ ᱵᱟᱝ ᱠᱟᱱᱟ, ᱥᱚᱯ ᱜᱮ ᱠᱟᱱᱟ, ᱠᱚᱯᱷᱤ ᱥᱚᱯ, ᱵᱤᱥᱠᱤᱴ, ᱚᱱᱟ ᱠᱚ ᱤᱱᱠᱞᱩᱰ ᱛᱟᱦᱮᱱᱟ ᱱᱚᱰᱮᱱᱟᱜ ᱤᱭᱟᱹ ᱨᱮ, ᱴᱤᱠᱤᱴ ᱨᱮ᱾ ᱛᱚ ᱪᱚᱞᱚ ᱛᱚᱵᱮ ᱱᱤᱛᱚᱜ ᱠᱚᱯᱷᱤ ᱵᱚᱱ ᱧᱩᱭᱟ, ᱩᱥᱠᱮ ᱵᱟᱫ ᱱᱟᱜ ᱵᱚᱱ ᱧᱟᱯᱟᱢᱟ᱾ यहीं पे राजा साहब ᱪᱟ ᱠᱚ ᱦᱮᱡ ᱮᱱᱟ᱾ बैठा के चाय ᱵᱤᱥᱠᱤᱴ। इसी बिस्कुट का नसीब हुआ। महाराज, ये तो नाइंसाफी हुआ है। एक रानी ने दूसरे रानी को कॉफी दिया, मगर ᱠᱚᱯᱷᱤ ᱠᱚᱫᱚ ᱧᱩ ᱦᱩᱭᱱᱟ ᱟᱨ ᱴᱩᱨ ᱦᱚᱸ ᱠᱷᱟᱛᱟᱢ ᱮᱱᱟ᱾ ᱛᱚ ᱱᱤᱛᱚᱜ ᱫᱚ ᱚᱱᱟ ᱠᱟᱨᱰ ᱠᱚᱵᱚ ᱡᱚᱢᱟ ᱠᱟᱜᱼᱟ ᱟᱨ ᱜᱟᱹᱰᱤ ᱵᱚ ᱠᱷᱟᱹᱲᱟ ᱟᱨ ᱱᱚᱰᱮ ᱠᱷᱚᱱ ᱫᱚᱵᱚ ᱚᱰᱚᱝᱚᱜᱼᱟ᱾ ᱟᱨ ᱡᱟᱦᱟᱸ ᱨᱮᱵᱚ ᱥᱴᱮ ᱞᱟᱜᱼᱟ, ᱛᱮᱦᱮᱧ ᱧᱤᱫᱟᱹ ᱫᱚ ᱚᱸᱰᱮ ᱜᱮᱵᱚ ᱥᱴᱮᱭᱟ ᱱᱟᱦᱟᱜ᱾ ᱟᱨ ᱜᱟᱯᱟ ᱱᱟᱜ ᱵᱚ ᱪᱟᱞᱟᱜᱼᱟ ᱟᱨᱚ ᱠᱷᱟᱥ ᱡᱟᱭᱜᱟ ᱟᱨᱚ ᱢᱤᱫᱴᱮᱱ᱾ ᱛᱚ ᱴᱷᱤᱠ ᱜᱮᱭᱟ, ᱛᱚᱵᱮ ᱪᱚᱞᱚ ᱱᱟᱜ ᱵᱚ ᱧᱮᱞᱮᱫᱼᱟ ᱱᱤᱛᱚᱜ᱾ ᱜᱚᱴᱟ ᱫᱟᱬᱟ ᱠᱟᱛᱮ ᱱᱤᱛᱚᱜ ᱫᱚ ᱦᱮᱡ ᱮᱱᱟᱞᱮ ᱨᱩᱢ ᱥᱮᱱ᱾ ᱟᱨ ᱴᱷᱤᱠ ᱜᱮᱭᱟ ᱛᱚᱵᱮ, ᱱᱚᱣᱟ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱟ᱾ ᱟᱨ ᱜᱟᱯᱟ ᱱᱟᱜ ᱠᱟᱹᱴᱤᱡ ᱤᱱᱴᱟᱨᱮᱥᱴᱤᱝ ᱫᱷᱟᱨᱟ ᱵᱷᱤᱰᱤᱭᱳ ᱦᱤᱡᱩᱜᱼᱟ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱟ᱾ ᱧᱟᱯᱟᱢ ᱟᱵᱚᱱ ᱱᱮᱠᱥᱴ ᱜᱟᱯᱟᱱᱟᱜ ᱵᱷᱤᱰᱤᱭᱳ ᱨᱮ᱾ ᱮᱱᱠᱷᱟᱱ ᱥᱟᱱᱟᱢ ᱠᱚ ᱡᱚᱦᱟᱨ ᱜᱮ᱾